ᱱᱚᱣᱟ ᱜᱤᱫᱽᱨᱟᱹ ᱯᱟᱲᱦᱟᱣ ᱨᱮ ᱟᱹᱞᱤᱧ ᱞᱤᱧ ᱧᱮᱞ ᱧᱟᱢ ᱠᱮᱜᱼᱟ ᱡᱮ ᱪᱮᱫ ᱠᱚ ᱥᱚᱢᱚᱥᱥᱟ ᱦᱤᱡᱩᱜ ᱠᱟᱱᱟ ᱜᱤᱫᱽᱨᱟᱹ ᱪᱮᱛᱟᱱ ᱨᱮ᱾ ᱜᱤᱫᱽᱨᱟᱹ ᱠᱷᱟᱥ ᱠᱟᱛᱮ ᱮᱢ ᱧᱮᱞ ᱞᱮᱠᱷᱟᱱ ᱱᱮᱛᱟᱨ ᱟᱰᱮ ᱯᱟᱥᱮ ᱫᱚᱝ ᱥᱚᱜᱚᱭ ᱟᱹᱰᱤ ᱠᱚ ᱪᱟᱞᱟᱜ ᱛᱟᱦᱮᱱᱟ ᱥᱩᱨ ᱥᱩᱨ ᱛᱮ᱾ ᱛᱚ ᱱᱚᱣᱟ ᱠᱚᱦᱚᱸ ᱱᱤᱛ ᱠᱷᱚᱡ ᱠᱟᱹᱴᱤᱡ ᱠᱷᱚᱡ ᱵᱚᱱ ᱢᱟᱱᱟ ᱦᱮᱣᱟ ᱠᱚᱢᱟ, ᱥᱮ ᱟᱹᱣᱲᱤ ᱫᱟᱬᱟᱱ᱾ ᱛᱚ ᱱᱚᱣᱟ ᱫᱚ ᱢᱤᱫᱴᱮᱡ ᱯᱟᱲᱦᱟᱜ ᱜᱤᱫᱽᱨᱟᱹ ᱞᱟᱹᱜᱤᱫ ᱫᱚ ᱞᱟᱦᱟ ᱠᱷᱚᱡ ᱠᱚᱱᱴᱨᱳᱞ ᱫᱚᱦᱚᱭ ᱞᱟᱹᱠᱛᱤ ᱠᱟᱱᱟ᱾ ᱢᱮᱱᱟ ᱠᱚ ᱦᱟᱥᱟ ᱛᱮ, ᱢᱟᱱᱮ ᱫᱟᱜ ᱛᱮ ᱜᱟᱞᱟᱜᱼᱟ, ᱮᱱᱠᱷᱟᱱ ᱚᱱᱟ ᱩᱱᱟᱹᱜ ᱩᱱᱟᱹᱜ ᱫᱟᱜ ᱮ ᱯᱮᱨᱮᱡ ᱮ ᱫᱚᱦᱚᱭᱮᱫᱟ, ᱚᱱᱟ ᱠᱚ ᱵᱮᱱᱟᱣ ᱠᱟᱫᱟ ᱚᱱᱠᱟ ᱛᱚᱵᱮ ᱥᱮ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱢᱤᱫ ᱱᱚᱝᱠᱟᱱ ᱠᱷᱚᱵᱚᱨ ᱟᱛᱮᱧ ᱥᱮᱴᱮᱨ ᱟᱠᱟᱱᱟ, ᱡᱟᱦᱟᱸ ᱫᱚ ᱯᱩᱨᱟᱹ ᱵᱷᱟᱨᱚᱛ ᱡᱟᱠᱟᱛ ᱞᱚᱠᱰᱟᱣᱩᱱ ᱨᱮ ᱵᱚᱱᱫ ᱩᱛᱟᱹᱨ ᱞᱮᱱᱟ, ᱥᱟᱶᱛᱮ ᱧᱮᱞ ᱞᱮᱱᱟ ᱡᱚᱛᱚ ᱞᱮᱠᱟᱱᱟᱜ ᱡᱟᱭᱜᱟ ᱵᱚᱱᱫ ᱮᱱᱟ, ᱚᱞᱚᱜ ᱯᱟᱲᱦᱟᱜ ᱠᱷᱚᱱ ᱞᱟᱹᱭ ᱠᱟᱛᱮ ᱴᱨᱮᱱ, ᱵᱚᱥ, ᱥᱟᱱᱟᱢ ᱞᱮᱠᱟᱱᱟᱜ ᱵᱚᱱᱫ᱾ ᱛᱚ ᱚᱱᱠᱟᱱ ᱚᱠᱛᱮ ᱨᱮᱜᱮ ᱟᱛᱳ ᱨᱮ ᱜᱤᱫᱽᱨᱟᱹ ᱠᱚᱣᱟᱜ ᱚᱞᱚᱜ ᱯᱟᱲᱦᱟᱜ ᱦᱚᱸ ᱛᱷᱩᱠᱩᱢ ᱟᱠᱟᱱ ᱛᱟᱦᱮᱸᱜᱼᱟ᱾ ᱚᱱᱟ ᱠᱚ ᱠᱟᱹᱢᱤ ᱦᱚᱨᱟ ᱜᱤᱫᱽᱨᱟᱹ ᱠᱚᱣᱟᱜ ᱚᱞᱚᱜ ᱯᱟᱲᱦᱟᱜ ᱱᱟᱭᱛᱮ ᱱᱟᱯᱟᱭ ᱛᱮ ᱦᱩᱭᱩᱜ ᱞᱟᱹᱜᱤᱫ ᱛᱮ ᱢᱤᱫ ᱚᱱᱠᱟᱱ ᱪᱤᱛᱟᱹᱨ ᱡᱟᱦᱟᱸ ᱫᱚ ᱧᱮᱞ ᱧᱟᱢ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱡᱤᱞᱟ ᱨᱮᱭᱟᱜ ᱡᱟᱦᱟᱸ ᱵᱮᱝᱜᱟᱵᱟᱫ ᱯᱨᱚᱠᱷᱚᱸᱰ ᱨᱮᱭᱟᱜ ᱡᱩᱜᱤᱰᱤ ᱟᱛᱳ ᱨᱮ, ᱡᱩᱜᱤᱰᱤ ᱟᱛᱳ ᱨᱮ ᱡᱟᱦᱟᱸ ᱢᱟᱱᱚᱛᱟᱱ ᱜᱚᱢᱠᱮ ᱠᱤᱱ ᱵᱮᱨᱮᱫ ᱟᱠᱟᱫᱟ ᱦᱮᱢᱵᱨᱚᱢ ᱚᱞ ᱤᱛᱩᱱ ᱟᱥᱲᱟ ᱧᱩᱛᱩᱢᱟᱱ ᱟᱥᱲᱟ, ᱡᱟᱦᱟᱸ ᱨᱮᱫᱚ ᱜᱤᱫᱽᱨᱟᱹ ᱠᱚᱣᱟᱜ ᱯᱟᱲᱦᱟᱣ ᱞᱚᱠᱰᱟᱣᱩᱱ ᱠᱷᱚᱱ ᱱᱤᱛ ᱫᱷᱟᱹᱵᱤᱡ ᱢᱤᱫ ᱞᱮᱛᱟᱲ ᱜᱮ ᱪᱟᱹᱞᱩ ᱦᱮᱡ ᱟᱹᱜᱩ ᱟᱠᱟᱱᱟ᱾ ᱚᱸᱰᱮ ᱫᱚ ᱡᱚᱛᱚ ᱞᱮᱠᱟᱱᱟᱜ ᱥᱟᱛᱟᱢ ᱤᱫᱤ ᱠᱟᱛᱮ ᱜᱮ ᱚᱞᱚᱜ ᱯᱟᱲᱦᱟᱜ ᱫᱚ ᱞᱮᱛᱟᱲ ᱜᱮ ᱢᱮᱱᱟᱜ ᱟᱠᱟᱫᱟ᱾ ᱥᱟᱶᱛᱮ ᱚᱸᱰᱮ ᱥᱟᱱᱛᱷᱟᱞᱤ ᱚᱞᱪᱤᱠᱤ ᱯᱟᱲᱦᱟᱣ ᱦᱚᱸ ᱯᱨᱚᱛᱮᱠ ᱥᱤᱸᱜᱤ ᱢᱟᱦᱟ ᱠᱮ ᱥᱤᱸᱜᱤ ᱢᱟᱦᱟ ᱦᱩᱭᱩᱜ ᱠᱟᱱᱟ᱾ ᱛᱚ ᱜᱤᱫᱽᱨᱟᱹ ᱠᱚᱣᱟᱜ ᱚᱞᱚᱜ ᱯᱟᱲᱦᱟᱜ ᱨᱮ ᱟᱹᱰᱤ ᱱᱟᱯᱟᱭ ᱥᱚᱦᱚᱡᱽ ᱥᱮ ᱟᱹᱰᱤ ᱱᱟᱯᱟᱭ ᱜᱚᱲᱚ ᱠᱚ ᱧᱟᱢᱮᱫ ᱞᱮᱠᱟ ᱱᱤᱛᱚᱜ ᱜᱚᱢᱠᱮ ᱠᱤᱱ ᱠᱟᱹᱢᱤ ᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱥᱤᱵᱩ ᱦᱮᱢᱵᱨᱚᱢ ᱥᱟᱶᱛᱮ ᱵᱟᱹᱵᱩ ᱢᱚᱱᱟ ᱦᱟᱸᱥᱫᱟ, ᱡᱟᱦᱟᱸ ᱫᱚ ᱱᱤᱛᱚᱜ ᱚᱱᱟ ᱠᱤᱱ ᱪᱟᱞᱟᱣ ᱟᱹᱜᱩᱭᱮᱫ ᱠᱟᱱᱟ᱾ ᱛᱚ ᱛᱮᱦᱮᱧ ᱚᱱᱠᱟ ᱜᱮ ᱦᱮᱢᱵᱨᱚᱢ ᱚᱞ ᱤᱛᱩᱱ ᱟᱥᱲᱟ ᱡᱩᱜᱤᱰ ᱨᱮ ᱢᱤᱫ ᱫᱩᱯᱲᱩᱵ ᱥᱮ ᱜᱟᱞᱢᱟᱨᱟᱣ ᱦᱩᱭᱱᱟ ᱜᱤᱫᱽᱨᱟᱹ ᱠᱚ ᱟᱨ ᱜᱤᱫᱽᱨᱟᱹ ᱠᱚᱨᱮᱱ ᱜᱟᱨᱡᱮᱱ ᱠᱚ ᱥᱟᱶᱛᱮ᱾ ᱚᱸᱰᱮ ᱱᱚᱣᱟ ᱠᱚ ᱠᱟᱛᱷᱟ ᱠᱚ ᱜᱟᱞᱚᱪ ᱜᱚᱴᱟ ᱠᱮᱜᱼᱟ ᱡᱮ ᱟᱠᱚᱨᱮᱱ ᱥᱮ ᱜᱤᱫᱽᱨᱟᱹ ᱠᱚ ᱪᱮᱫ ᱞᱮᱠᱟ ᱠᱚ ᱚᱞ ᱯᱟᱲᱦᱟᱣ ᱦᱚᱪᱚ ᱠᱚᱣᱟ, ᱞᱟᱦᱟ ᱥᱮᱫ ᱪᱮᱫ ᱞᱮᱠᱟᱱ ᱯᱟᱲᱦᱟᱜ ᱵᱮᱵᱚᱥᱛᱷᱟ ᱠᱚ ᱦᱩᱭᱩᱜ ᱠᱟᱱᱟ, ᱛᱚ ᱪᱮᱫ ᱞᱮᱠᱟᱛᱮ ᱱᱟᱯᱟᱭ ᱠᱟᱹᱢᱤ ᱦᱚᱨᱟ ᱥᱮ ᱱᱟᱯᱟᱭ ᱚᱞᱚᱜ ᱯᱟᱲᱦᱟᱜ ᱨᱮ ᱜᱤᱫᱽᱨᱟᱹ ᱠᱚᱣᱟᱜ ᱢᱚᱱᱮ ᱠᱚ ᱞᱟᱜᱟᱣ ᱛᱟᱦᱮᱱᱟ᱾ ᱛᱚ ᱚᱱᱠᱟᱱᱟᱜ ᱠᱟᱛᱷᱟ ᱠᱚ ᱤᱫᱤ ᱠᱟᱛᱮ ᱚᱸᱰᱮ ᱚᱨᱯᱟᱛ ᱜᱟᱞᱚᱪ ᱜᱚᱴᱟ ᱦᱩᱭᱱᱟ᱾ ᱥᱟᱶᱛᱮ ᱚᱸᱰᱮ ᱛᱮᱦᱮᱧ ᱡᱟᱦᱟᱸ 9 ᱵᱳᱨᱰ ᱨᱮ ᱟᱛᱳ ᱨᱮ ᱡᱟᱦᱟᱸᱭ ᱴᱚᱯᱟᱨ ᱟᱠᱟᱫ, ᱢᱮᱱᱫᱚ ᱚᱱᱠᱟᱱ ᱜᱤᱫᱽᱨᱟᱹ ᱦᱚᱸ ᱢᱟᱹᱱ ᱥᱟᱨᱦᱟᱣ ᱥᱤᱨᱯᱟᱹ ᱠᱤᱱ ᱪᱟᱞ ᱟᱫᱮᱭᱟ ᱢᱟᱱᱚᱛᱟᱱ ᱥᱤᱵᱩ ᱜᱚᱢᱠᱮᱭᱟᱜ ᱛᱤ ᱛᱮ᱾ ᱚᱸᱰᱮ ᱡᱟᱦᱟᱸ ᱜᱟᱞᱢᱟᱨᱟᱣ ᱨᱮ ᱡᱟᱦᱟᱸ ᱢᱟᱪᱮᱫ ᱜᱚᱢᱠᱮ ᱠᱤᱱ ᱪᱮᱫ ᱠᱚ ᱠᱟᱛᱷᱟ ᱠᱤᱱ ᱞᱟᱹᱭ ᱠᱮᱜᱼᱟ, ᱫᱮᱞᱟ ᱵᱚᱱ ᱟᱸᱡᱚᱢ ᱠᱟᱜ ᱞᱮᱜᱮ᱾ ᱠᱷᱚᱡ ᱞᱟᱦᱟᱨᱤᱧ ᱢᱮᱱᱟ, ᱱᱚᱰᱮ ᱦᱮᱡ ᱥᱮᱴᱮᱨ ᱟᱠᱟᱱ ᱥᱟᱱᱟᱢ ᱦᱚᱲ ᱠᱚᱜᱮ ᱤᱧ ᱥᱮᱫ ᱠᱷᱚᱡ ᱟᱹᱰᱤ ᱟᱹᱰᱤ ᱥᱟᱨᱦᱟᱣ, ᱪᱮᱫᱟᱜ ᱥᱮ ᱩᱱᱟᱹᱜ ᱠᱟᱹᱢᱤᱭᱟᱱ ᱚᱠᱛᱚ ᱨᱮ ᱦᱮᱡ ᱠᱟᱛᱮ ᱱᱚᱰᱮ ᱯᱮ ᱥᱚᱢᱚᱭ ᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ ᱤᱧ ᱥᱮᱫ ᱠᱷᱚᱡ ᱟᱹᱰᱤ ᱟᱹᱰᱤ ᱥᱟᱨᱦᱟᱣ᱾ ᱥᱟᱶᱛᱮ ᱢᱩᱱᱱᱟ ᱵᱟᱹᱵᱩ ᱦᱚᱸ ᱟᱹᱰᱤ ᱟᱹᱰᱤ ᱥᱟᱨᱦᱟᱣ, ᱡᱟᱦᱟᱸ ᱫᱚ ᱱᱚᱰᱮ ᱜᱤᱫᱽᱨᱟᱹ ᱯᱟᱲᱦᱟᱣ ᱨᱮ ᱟᱹᱰᱤ ᱜᱚᱲᱚᱣᱟᱹᱧ ᱠᱟᱱᱟᱭ, ᱚᱱᱟ ᱤᱭᱟᱹᱛᱮ ᱟᱹᱰᱤ ᱟᱹᱰᱤ ᱥᱟᱨᱦᱟᱣ ᱠᱟᱱᱟ ᱤᱧ ᱯᱟᱦᱴᱟ ᱥᱮᱫ ᱠᱷᱚᱱ᱾ ᱛᱚ ᱥᱟᱹᱨᱤᱜᱮ ᱟᱵᱚ ᱵᱚᱱ ᱧᱮᱞᱮᱫ ᱜᱮᱭᱟ, ᱛᱚ ᱯᱟᱲᱦᱟᱜ ᱨᱮ ᱠᱷᱟᱥ ᱠᱟᱛᱮ ᱜᱤᱫᱽᱨᱟᱹ ᱠᱚᱣᱟᱜ ᱠᱟᱛᱷᱟ ᱤᱫᱤ ᱠᱟᱛᱮ ᱜᱮ ᱫᱩᱯᱲᱩᱵ ᱫᱚᱦᱚ ᱟᱠᱟᱱᱟ᱾ ᱛᱚ ᱟᱵᱚᱨᱮᱱ ᱜᱤᱫᱽᱨᱟᱹ ᱪᱮᱫ ᱞᱮᱠᱟ ᱵᱚᱱ ᱯᱟᱲᱦᱟᱣ ᱠᱚᱣᱟ, ᱱᱚᱣᱟ ᱠᱚᱫᱚ ᱵᱷᱟᱜᱮ ᱴᱷᱤᱠ ᱵᱚᱱ ᱩᱭᱦᱟᱹᱨᱮᱫ ᱜᱮᱭᱟ᱾ ᱟᱨ ᱟᱞᱮ ᱡᱟᱦᱟᱸ ᱱᱚᱰᱮ ᱱᱤᱛᱚᱜ ᱫᱚ ᱱᱟᱥᱮᱭᱟᱜ ᱜᱤᱫᱽᱨᱟᱹᱧ ᱞᱟᱹᱭ ᱟᱠᱚ ᱠᱟᱱ ᱠᱷᱟᱡ ᱢᱟᱥᱴᱟᱨ ᱞᱮᱠᱟ ᱜᱮ ᱠᱟᱹᱱᱟᱹᱧ, ᱟᱨ ᱵᱟᱠᱷᱟᱡ ᱫᱚ ᱢᱟᱥᱴᱟᱨ ᱫᱚ ᱮᱱᱛᱮᱫ ᱵᱟᱝ ᱠᱟᱹᱱᱟᱹᱧ ᱢᱮᱱ ᱞᱮᱠᱷᱟᱡ ᱤᱧ ᱫᱚ, ᱪᱮᱫᱟᱜ ᱥᱮ ᱠᱷᱟᱹᱞᱤ ᱢᱤᱫ ᱜᱷᱟᱹᱲᱤ ᱜᱮᱧ ᱫᱩᱲᱩᱵ ᱮᱫ ᱠᱚᱣᱟ᱾ ᱛᱚ ᱚᱱᱟ ᱠᱷᱚᱡ ᱡᱟᱹᱥᱛᱤ ᱥᱮ ᱟᱹᱞᱤᱧ ᱠᱷᱚᱡ ᱡᱟᱹᱥᱛᱤ ᱢᱟᱨᱟᱝ ᱢᱟᱥᱴᱟᱨ ᱫᱚ, ᱥᱮ ᱡᱟᱦᱟᱸ ᱛᱤᱱᱟᱹᱜ ᱜᱮ ᱱᱚᱣᱟ ᱫᱩᱱᱤᱭᱟᱹ ᱨᱮᱱ ᱢᱟᱥᱴᱟᱨ ᱠᱚ ᱦᱩᱭᱩᱜ, ᱮᱱᱠᱷᱟᱱ ᱢᱤᱫᱴᱮᱡ ᱜᱤᱫᱽᱨᱟᱹ ᱨᱮᱱ ᱢᱟᱥᱴᱟᱨ ᱫᱚ ᱯᱟᱦᱞᱮ ᱜᱚ ᱟᱨ ᱵᱟᱵᱟ ᱠᱤᱱ ᱦᱩᱭᱩᱜᱼᱟ᱾ ᱪᱮᱫᱟᱜ ᱥᱮ ᱡᱟᱦᱟᱸᱭ ᱡᱟᱦᱟᱱᱟᱜ ᱮ ᱪᱮᱪᱮᱫ ᱟᱭ, ᱩᱱᱤ ᱜᱮᱛᱚ ᱵᱚᱱ ᱢᱮᱛᱟᱭᱟ ᱢᱟᱥᱴᱟᱨ᱾ ᱛᱚ ᱥᱟᱱᱟᱢ ᱠᱷᱚᱡ ᱞᱟᱦᱟ ᱨᱮᱢᱟ ᱜᱤᱫᱽᱨᱟᱹ ᱚᱠᱚᱭ ᱪᱮᱫ ᱠᱟᱣᱫᱮᱭᱟ? ᱜᱚ ᱟᱨ ᱵᱟᱵᱟ᱾ ᱚᱠᱚᱭ ᱪᱮᱫ ᱮ ᱢᱮᱛᱟᱭᱟ, ᱠᱟᱠᱟ, ᱚᱠᱚᱭ ᱦᱚᱯᱚᱱ ᱵᱟ, ᱚᱠᱚᱭ ᱫᱟᱫᱟ, ᱥᱟᱱᱟᱢ ᱠᱟᱛᱷᱟ ᱜᱚ ᱟᱨ ᱵᱟᱵᱟ ᱜᱮᱠᱤᱱ ᱪᱮᱫ ᱠᱟᱣᱫᱮᱭᱟ ᱜᱤᱫᱽᱨᱟᱹ᱾ ᱛᱚ ᱚᱱᱟ ᱤᱭᱟᱹᱛᱮ ᱟᱯᱮ ᱠᱟᱱ ᱜᱮᱭᱟ ᱯᱮ ᱥᱟᱱᱟᱢ ᱠᱷᱚᱡ ᱢᱟᱨᱟᱝ ᱢᱟᱥᱴᱟᱨ᱾ ᱟᱯᱮ ᱜᱤᱫᱽᱨᱟᱹ ᱪᱮᱫ ᱞᱮᱠᱟ ᱯᱮ ᱪᱮᱫ ᱟᱠᱚᱣᱟ, ᱪᱮᱫ ᱞᱮᱠᱟ ᱠᱟᱛᱷᱟ ᱯᱮ ᱢᱮᱛᱟ ᱟᱠᱚᱣᱟ, ᱟᱨ ᱚᱱᱠᱟ ᱠᱚ ᱠᱟᱹᱢᱤᱭᱟ ᱜᱤᱫᱽᱨᱟᱹ᱾ ᱦᱮᱸ, ᱢᱮᱱᱠᱷᱟᱱ ᱩᱱᱤ ᱜᱤᱫᱽᱨᱟᱹᱭ ᱦᱟᱨᱟᱜ ᱟᱭ, ᱩᱱᱨᱮᱢ ᱢᱮᱛᱟᱭᱟ, ᱛᱚ ᱚᱱᱟ ᱫᱚ ᱟᱨᱦᱚᱸ ᱢᱩᱥᱠᱤᱞ ᱜᱮᱭᱟ᱾ ᱟᱫᱚ ᱩᱱ ᱨᱮᱵᱚᱱ ᱢᱮᱱᱟ ᱜᱚ ᱵᱟᱵᱟᱣᱟᱜ ᱠᱟᱛᱷᱟ ᱠᱤ ᱵᱟᱭ ᱵᱩᱡᱷᱟᱹᱣᱮᱜᱼᱟ, ᱵᱟᱭ ᱟᱸᱡᱚᱢᱮᱜᱼᱟ᱾ ᱟᱫᱚ ᱪᱤᱠᱟᱹᱛᱮᱭ ᱟᱸᱡᱚᱢᱟ? ᱠᱟᱹᱴᱤᱡ ᱠᱷᱚᱡ ᱢᱟ ᱵᱟᱢ ᱦᱮᱣᱟ ᱞᱮᱫᱮᱭᱟ᱾ ᱚᱱᱟᱛᱮ ᱠᱟᱹᱴᱤᱡ ᱠᱷᱚᱡ ᱵᱚᱱ ᱦᱮᱣᱟ ᱠᱚᱣᱟ ᱚᱱᱠᱟ, ᱡᱟᱦᱟᱸ ᱫᱚ ᱢᱚᱡᱟᱜ ᱟᱨ ᱵᱟᱹᱲᱤᱡᱟᱜ ᱠᱚ ᱧᱮᱞ ᱴᱷᱤᱠ᱾ ᱟᱫᱚ ᱵᱟᱹᱲᱤᱡ ᱮ ᱦᱮᱣᱟ ᱴᱷᱤᱠᱚᱜᱼᱟᱭ, ᱦᱟᱺᱰᱤ ᱧᱩ ᱠᱚᱲᱟ ᱜᱤᱫᱽᱨᱟᱹ ᱠᱚ ᱦᱮᱣᱟᱜᱼᱟ, ᱟᱫᱚᱢ ᱢᱮᱱᱟ ᱦᱟᱨᱟ ᱠᱟᱛᱮ ᱦᱟᱸᱜ ᱢᱮᱛᱟᱭᱟ, "ᱟᱞᱚᱢ ᱧᱩᱭᱟ, ᱦᱟᱺᱰᱤ ᱫᱚ ᱵᱟᱠᱚ ᱧᱩᱭᱟ᱾" ᱟᱫᱚ ᱩᱱᱤ ᱢᱟᱭ ᱦᱮᱣᱟ ᱴᱷᱤᱠ ᱠᱟᱱᱟ, ᱠᱚᱛᱱᱚ ᱢᱟᱱᱟᱭ, ᱡᱟᱦᱟᱸ ᱛᱤᱱᱟᱹᱜ ᱢᱮᱛᱟᱭ ᱢᱮ, ᱵᱟᱭ ᱵᱟᱹᱜᱤᱭᱟ᱾ ᱛᱚ ᱚᱱᱟ ᱤᱭᱟᱹᱛᱮ ᱜᱤᱫᱽᱨᱟᱹ ᱫᱚ ᱠᱟᱹᱴᱤᱡ ᱠᱷᱚᱡ ᱜᱮᱵᱚᱱ ᱦᱮᱣᱟ ᱠᱚᱣᱟ, ᱢᱚᱡᱟᱜ ᱵᱚᱱ ᱪᱮᱫ ᱠᱚᱣᱟ, ᱱᱚᱣᱟ ᱫᱚ ᱢᱚᱡᱽ ᱦᱚᱨ ᱠᱟᱱᱟ, ᱢᱚᱡᱽ ᱛᱮ ᱱᱚᱝᱠᱟᱱᱟᱜ ᱠᱟᱹᱢᱤ ᱯᱮ, ᱵᱟᱹᱲᱤᱡ ᱫᱚ ᱟᱞᱚ ᱯᱮ ᱠᱟᱹᱢᱤᱭᱟ᱾ ᱛᱚ ᱚᱴᱳᱢᱮᱴᱤᱠᱞᱤ ᱩᱱᱤ ᱜᱤᱫᱽᱨᱟᱹ ᱟᱡ ᱦᱟᱨᱟ ᱠᱟᱛᱮ ᱢᱮᱢᱮᱱ ᱵᱟᱝ ᱦᱩᱭᱩᱜᱼᱟ᱾ ᱜᱚ ᱵᱟᱵᱟ ᱴᱷᱮᱡ ᱜᱮ ᱟᱹᱞᱤᱧ ᱦᱚᱸ ᱡᱟᱹᱥᱛᱤ ᱞᱤᱧ ᱢᱮᱱᱟ, ᱪᱮᱫᱟᱜ ᱟᱹᱞᱤᱧ ᱴᱷᱮᱱ ᱮᱠᱢᱟᱛᱨᱚ 1 ᱠᱷᱚᱡ 1.5 ᱜᱷᱚᱱᱴᱟ ᱠᱷᱚᱡ ᱞᱟᱥᱴ 2 ᱜᱷᱚᱱᱴᱟ ᱠᱚ ᱦᱤᱡᱩᱜ ᱠᱟᱱᱟ᱾ ᱢᱮᱱᱠᱷᱟᱱ 24 ᱜᱷᱚᱱᱴᱟ ᱦᱩᱭᱩᱜ ᱠᱟᱱᱟ ᱫᱤᱱ ᱧᱤᱫᱟᱹ ᱢᱤᱞᱟᱹᱣ ᱛᱮ᱾ ᱱᱚᱣᱟ ᱫᱚ ᱡᱚᱛᱚ ᱦᱚᱲ ᱵᱚᱱ ᱵᱟᱲᱟᱭᱟ᱾ ᱢᱮᱱᱠᱷᱟᱱ 2 ᱜᱷᱚᱱᱴᱟ ᱟᱹᱞᱤᱧ ᱴᱷᱮᱱ ᱦᱮᱡ ᱠᱟᱛᱮ ᱥᱩᱢᱩᱝ ᱛᱮᱫᱚ ᱜᱤᱫᱽᱨᱟᱹ ᱵᱮᱥ ᱜᱤᱫᱽᱨᱟᱹ ᱵᱟᱠᱚ ᱦᱩᱭ ᱫᱟᱲᱮᱭᱟᱜᱼᱟ, ᱥᱮ ᱵᱮᱥ ᱛᱮ ᱵᱟᱠᱚ ᱪᱮᱫ ᱫᱟᱲᱮᱭᱟᱜᱼᱟ᱾ ᱚᱱᱟ ᱞᱟᱹᱜᱤᱫ ᱛᱮ ᱟᱯᱮᱭᱟᱜ ᱜᱚᱲᱚ ᱞᱤᱧ ᱠᱷᱚᱡᱚᱜᱼᱟ ᱟᱹᱞᱤᱧ, ᱟᱯᱮ ᱴᱷᱮᱡ ᱠᱷᱚᱡ ᱞᱤᱧ ᱠᱷᱚᱡᱚᱜ ᱠᱟᱱᱟ᱾ ᱪᱮᱫᱟᱜ ᱥᱮ 24 ᱜᱷᱚᱱᱴᱟ ᱨᱮ 2 ᱜᱷᱚᱱᱴᱟ ᱟᱹᱞᱤᱧ ᱴᱷᱮᱡ, 5-6 ᱜᱷᱚᱱᱴᱟ ᱥᱠᱩᱞ ᱠᱚ ᱪᱟᱞᱟᱜ ᱠᱟᱱᱟ᱾ ᱛᱚ ᱚᱱᱟ ᱞᱮᱠᱟᱛᱮ ᱦᱩᱭᱱᱟ 6 ᱜᱷᱚᱱᱴᱟ ᱟᱨ 2 ᱜᱷᱚᱱᱴᱟ, 8 ᱜᱷᱚᱱᱴᱟ᱾ ᱛᱚ 24 ᱜᱷᱚᱱᱴᱟ ᱨᱮ 8 ᱜᱷᱚᱱᱴᱟ ᱜᱷᱟᱴᱟᱣ ᱞᱮᱠᱷᱟᱡ ᱮᱱᱛᱮ ᱨᱮᱦᱚᱸ ᱥᱟᱨᱮᱡᱚᱜ ᱠᱟᱱᱟ 16 ᱜᱷᱚᱱᱴᱟ᱾ 16 ᱜᱷᱚᱱᱴᱟ ᱨᱮ 7 ᱜᱷᱚᱱᱴᱟ ᱡᱟᱹᱯᱤᱫ, ᱮᱱᱛᱮ ᱨᱮᱦᱚᱸ ᱥᱟᱨᱮᱡᱚᱜ ᱠᱟᱱᱟ, 16 7 ᱜᱷᱟᱴᱟᱣ ᱞᱮᱠᱷᱟᱡ 9 ᱜᱷᱚᱱᱴᱟ᱾ 9 ᱜᱷᱚᱱᱴᱟ ᱨᱮ 2 ᱜᱷᱚᱱᱴᱟ ᱜᱟᱛᱮ, ᱚᱱᱟ ᱞᱮᱠᱟ ᱛᱮᱦᱚᱸ ᱥᱟᱨᱮᱡᱚᱜ ᱠᱟᱱᱟ 7 ᱜᱷᱚᱱᱴᱟ᱾ ᱛᱚ ᱚᱱᱠᱟ ᱞᱮᱠᱟ ᱥᱚᱢᱚᱭ ᱚᱱᱠᱟ ᱵᱚᱱ ᱦᱮᱣᱟ ᱠᱚᱣᱟ ᱜᱤᱫᱽᱨᱟᱹ, ᱡᱮᱢᱚᱱ ᱩᱱᱤ ᱟᱡ ᱛᱮᱜᱮ ᱦᱮᱣᱟ, ᱛᱤᱱ ᱜᱷᱟᱹᱲᱤᱡ ᱤᱧ ᱯᱟᱲᱦᱟᱜᱼᱟ, ᱛᱤᱱ ᱜᱷᱟᱹᱲᱤᱡ ᱜᱟᱛᱮᱜ ᱤᱧ ᱪᱟᱞᱟᱜᱼᱟ, ᱱᱚᱣᱟ ᱡᱚᱛᱚ ᱥᱤᱥᱴᱮᱢ ᱟᱛᱮ ᱵᱚᱱ ᱪᱮᱫ ᱠᱚᱣᱟ᱾ ᱟᱨ ᱵᱟᱠᱷᱟᱡ ᱱᱤᱛᱚᱜ ᱪᱮᱫ ᱦᱤᱡᱩᱜ ᱟᱹᱧ, ᱧᱮᱞ ᱠᱚᱣᱟᱧ ᱱᱚᱰᱮ ᱤᱧ ᱴᱷᱮᱡ ᱠᱚ ᱦᱤᱡᱩᱜ ᱜᱮᱭᱟ ᱜᱤᱫᱽᱨᱟᱹ, ᱱᱚᱰᱮᱧ ᱪᱷᱩᱴᱤ ᱠᱚᱣᱟ, ᱛᱩᱨᱟᱹᱛ ᱠᱚ ᱪᱟᱞᱟᱜᱼᱟ, ᱫᱟᱠᱟ ᱠᱚ ᱡᱚᱢᱟ ᱥᱮ ᱵᱟᱠᱚ ᱡᱚᱢᱟ, ᱟᱨᱦᱚᱸᱧ ᱧᱮᱞ ᱠᱚᱣᱟ ᱩᱞ ᱫᱟᱨᱮ ᱦᱟᱱᱟ ᱱᱚᱣᱟ᱾ ᱟᱫᱚ ᱴᱷᱤᱠ ᱜᱮᱭᱟ ᱚᱱᱟ ᱦᱚᱸ, ᱢᱮᱱᱠᱷᱟᱡ ᱥᱚᱢᱚᱭ ᱦᱤᱥᱟᱹᱵ ᱛᱮ᱾ ᱠᱷᱟᱥ ᱠᱟᱛᱮᱧ ᱢᱮᱱᱟ ᱟᱵᱚ ᱦᱚᱲ ᱜᱤᱫᱽᱨᱟᱹ ᱫᱚ ᱟᱹᱰᱤ ᱢᱩᱥᱠᱤᱞ ᱜᱮᱞᱤᱧ ᱵᱩᱡᱷᱟᱹᱣ ᱮᱫᱟ ᱟᱹᱞᱤᱧ ᱯᱟᱲᱦᱟᱣ, ᱠᱟᱹᱴᱤᱡ ᱠᱚ ᱠᱷᱟᱥ ᱠᱟᱛᱮ᱾ ᱵᱟᱝ ᱫᱚ ᱦᱚᱲ ᱛᱮᱞᱤᱧ ᱞᱟᱹᱭ ᱠᱚ, ᱵᱟᱝ ᱫᱚ ᱫᱤᱠᱩ ᱛᱮᱞᱤᱧ ᱞᱟᱹᱭ ᱠᱚ, ᱟᱹᱞᱤᱧ ᱟᱹᱰᱤ ᱢᱩᱥᱠᱤᱞ ᱞᱤᱧ ᱵᱩᱡᱷᱟᱹᱣᱟ ᱱᱚᱰᱮ᱾ ᱟᱹᱞᱤᱧ ᱢᱟ ᱵᱟᱱᱟᱨ ᱦᱟᱸᱜ ᱞᱤᱧ ᱵᱟᱲᱟᱭ ᱜᱮᱭᱟ, ᱚᱱᱟᱛᱮ ᱠᱳᱱᱳ ᱩᱱᱟᱹᱜ ᱤᱭᱟᱹ ᱢᱟ ᱦᱟᱸᱜ ᱵᱟᱹᱱᱩᱜᱼᱟ᱾ ᱦᱚᱲ ᱛᱮᱦᱚᱸ ᱞᱤᱧ ᱞᱟᱹᱭ ᱫᱟᱲᱮᱭᱟᱠᱚᱣᱟ, ᱫᱤᱠᱩ ᱛᱮᱦᱚᱸ ᱞᱤᱧ ᱞᱟᱹᱭ ᱫᱟᱲᱮᱭᱟᱠᱚᱣᱟ᱾ ᱢᱮᱱᱠᱷᱟᱱ ᱮᱠᱮᱱ ᱦᱚᱲ ᱛᱮᱞᱤᱧ ᱞᱟᱹᱭ ᱠᱚᱣᱟ, ᱵᱟᱠᱚ ᱪᱮᱫ ᱦᱚᱫᱟ ᱫᱤᱠᱩ ᱛᱮ, ᱚᱱᱟ ᱦᱚᱸᱯᱮ ᱢᱮᱱᱟ ᱪᱤᱠᱟᱛᱮ ᱵᱟᱠᱚ ᱪᱮᱫ ᱮᱫᱟ᱾ ᱠᱷᱟᱱ ᱱᱩᱠᱩ ᱜᱤᱫᱽᱨᱟᱹ ᱪᱮᱫ ᱦᱚᱲ ᱛᱮ ᱫᱤᱠᱩ ᱛᱮᱢ ᱞᱟᱹᱭᱟ, ᱵᱩᱡᱽ ᱜᱮ ᱦᱟᱸᱜ ᱵᱟᱠᱚ ᱧᱟᱢᱟ᱾ ᱟᱹᱰᱤ ᱠᱚᱢ ᱠᱚ ᱵᱩᱡᱽ ᱦᱚᱫᱟ᱾ ᱟᱫᱚ ᱮᱱᱦᱚᱸ ᱢᱤᱫ ᱥᱟᱞ ᱠᱷᱚᱡ ᱡᱟᱦᱟᱸᱭ ᱞᱟᱜᱽ ᱵᱷᱟᱜᱽ ᱠᱚ ᱦᱮᱡ ᱟᱠᱟᱱᱟ, ᱩᱱᱠᱩ ᱜᱤᱫᱽᱨᱟᱹ ᱫᱚ ᱦᱟᱸᱜ ᱵᱮᱥ ᱛᱮ ᱨᱚᱲ ᱵᱟᱠᱚ ᱪᱮᱫ ᱟᱠᱟᱫ ᱨᱮᱦᱚᱸ, ᱡᱟᱦᱟᱸ ᱞᱮᱠᱟ ᱫᱚ ᱦᱟᱸᱜ ᱱᱚᱰᱮ ᱦᱤᱱᱫᱤ ᱛᱮᱜᱮ ᱦᱟᱸᱜ ᱠᱚ ᱨᱚᱲ ᱟᱹᱞᱤᱧᱟ ᱟᱹᱞᱤᱧ ᱦᱚᱸ᱾ ᱟᱨ ᱞᱤᱧ ᱵᱩᱡᱟ, ᱪᱚᱞᱚ ᱵᱟᱹᱭ ᱵᱟᱹᱭ ᱛᱮᱠᱚ ᱪᱮᱫ ᱮᱫᱟ᱾ ᱛᱚ ᱚᱱᱟ ᱦᱩᱭᱩᱜ ᱠᱟᱱᱟ᱾ ᱟᱫᱚ ᱚᱱᱮ ᱚᱱᱟ ᱠᱚᱜᱮ ᱫᱤᱠᱩ ᱠᱚᱴᱷᱮᱡ ᱦᱚᱸᱠᱚ ᱪᱟᱞᱟᱜ ᱠᱟᱱ ᱛᱟᱵᱚᱱ ᱜᱮᱭᱟ ᱠᱟᱹᱴᱤᱡ ᱠᱟᱹᱴᱤᱡ ᱜᱤᱫᱽᱨᱟᱹ᱾ ᱛᱚ ᱱᱚᱜᱼᱚᱭ ᱱᱚᱣᱟ ᱠᱚ ᱥᱚᱢᱚᱥᱭᱟ ᱦᱩᱭ ᱟᱠᱚ ᱠᱟᱱᱟ᱾ ᱚᱸᱰᱮ ᱪᱟᱞᱟᱜ ᱢᱟᱭ ᱪᱟᱞᱟᱜ ᱜᱮ, ᱠᱚ ᱠᱷᱚ ᱦᱚᱸ ᱠᱚ ᱯᱟᱲᱦᱟᱣ ᱦᱚᱪᱚᱭᱮ ᱜᱮ, ᱟᱨ ᱡᱟᱦᱟᱸ ᱛᱤᱱᱟᱹᱜ ᱫᱤᱥᱟᱹᱭᱟ ᱤᱱᱟᱹᱜ ᱯᱟᱲᱦᱟᱣ, ᱟᱨ ᱚᱱᱟ ᱢᱟ ᱵᱚᱦᱚᱜ ᱨᱮ ᱦᱟᱸᱜ ᱵᱟᱭ ᱴᱷᱤᱠ ᱛᱮ ᱥᱮᱵᱷ ᱴᱷᱤᱠ ᱠᱚᱜ ᱠᱷᱟᱡ ᱵᱟᱭ ᱫᱤᱥᱟᱹᱭᱟ᱾ ᱛᱚ ᱚᱱᱟ ᱦᱩᱭᱩᱜ ᱠᱟᱱᱟ᱾ ᱥᱟᱶᱛᱮ ᱟᱵᱚᱨᱮᱱ ᱜᱤᱫᱽᱨᱟᱹ ᱟᱵᱚ ᱛᱮᱜᱮ ᱵᱚᱱ ᱧᱮᱞ ᱠᱚᱣᱟ, ᱪᱮᱫᱟᱜ ᱥᱮ ᱚᱲᱟᱜ ᱨᱮᱫᱚ ᱟᱯᱮ ᱮᱠᱫᱚᱢ 1 ᱜᱷᱚᱱᱴᱟ 2 ᱜᱷᱚᱱᱴᱟ ᱟᱹᱭᱩᱵ ᱥᱚᱢᱚᱭ ᱫᱚ ᱡᱟᱹᱨᱩᱲ ᱫᱩᱲᱩᱵ ᱦᱚᱪᱚ ᱠᱚᱯᱮ, ᱠᱚᱢ ᱥᱮ ᱠᱚᱢ ᱫᱟᱠᱟ ᱟᱹᱣᱨᱤ ᱡᱚᱢ ᱫᱷᱟᱹᱨᱤᱡ ᱛᱚ᱾ ᱟᱫᱚ ᱪᱮᱫ ᱪᱤᱠᱟ, ᱜᱤᱫᱽᱨᱟᱹ ᱢᱟ ᱫᱟᱠᱟ ᱟᱹᱣᱨᱤ ᱡᱚᱢ ᱫᱷᱟᱹᱨᱤᱡ ᱢᱟ ᱠᱩᱞᱦᱤ ᱠᱚᱨᱮ ᱜᱟᱛᱮᱜ ᱛᱮᱜᱮ ᱠᱚ ᱛᱟᱦᱮᱱᱟ᱾ ᱟᱫᱚ ᱚᱱᱟ ᱠᱚ ᱧᱮᱞ ᱠᱚ ᱛᱟᱵᱚᱱ ᱯᱮ, ᱚᱱᱟ ᱞᱮᱠᱟ ᱛᱮᱠᱷᱟᱡ ᱫᱚ ᱱᱤᱥᱪᱚᱭ ᱜᱮᱭᱟ ᱠᱚ ᱪᱮᱫ ᱜᱮᱭᱟ᱾ ᱪᱮᱫ ᱞᱮᱠᱟ ᱠᱚ ᱯᱟᱲᱦᱟᱜᱼᱟ ᱚᱱᱟ ᱯᱮ ᱧᱮᱞ ᱠᱚᱣᱟ ᱚᱲᱟᱜ ᱨᱮ᱾ ᱥᱟᱹᱨᱤ ᱯᱟᱲᱦᱟᱜ ᱠᱟᱱᱟ ᱥᱮ ᱵᱟᱠᱷᱟᱡ ᱢᱤᱫ ᱵᱟᱨ ᱜᱤᱫᱽᱨᱟᱹ ᱫᱚ ᱦᱮᱱᱟᱜ ᱠᱚᱣᱟ, ᱵᱟᱥ ᱚᱞ ᱜᱚᱫ ᱠᱮᱫᱟᱭ, ᱛᱩᱨᱟᱹᱛ ᱢᱮᱛᱟᱢᱟᱭ, ᱦᱮᱸ, ᱯᱟᱲᱦᱟᱜ ᱮᱢ ᱦᱚᱦᱚ ᱟᱫᱮᱭᱟ, ᱦᱮᱡ ᱜᱚᱫ ᱮᱱᱟᱭ, ᱡᱟᱦᱟᱸ ᱛᱤᱱᱟᱹᱜ ᱚᱞ ᱞᱟᱹᱜᱤᱫ ᱞᱤᱧ ᱮᱢᱟᱣ ᱠᱚ ᱠᱟᱱᱟ, ᱚᱱᱟᱭ ᱚᱞ ᱠᱮᱫᱟᱭ᱾ ᱟᱫᱚᱢ ᱢᱮᱛᱟᱭ ᱠᱷᱟᱡ, ᱦᱮᱸ, ᱚᱞ ᱯᱩᱨᱟᱹᱣ ᱠᱮᱫ ᱪᱚᱧ᱾ ᱟᱫᱚ ᱟᱯᱮ ᱠᱚᱦᱚᱸ ᱯᱮ ᱢᱮᱱᱟ, ᱦᱮᱸ, ᱛᱚᱵᱮ ᱴᱷᱤᱠ ᱜᱮ᱾ ᱛᱚ ᱚᱱᱟ ᱫᱚ ᱵᱟᱝ, ᱚᱱᱟ ᱠᱮ ᱵᱟᱫᱮ ᱚᱞ ᱯᱩᱨᱟᱹᱣ ᱠᱟᱛᱮ ᱦᱚᱸ ᱟᱨᱦᱚᱸ ᱯᱟᱲᱦᱟᱜ ᱦᱚᱸ ᱢᱮᱛᱟᱣ ᱠᱚᱯᱮ᱾ ᱪᱮᱫ ᱚᱞ ᱢᱚᱛᱚ ᱜᱤᱧ ᱪᱮᱫ ᱟᱠᱚ ᱠᱟᱱᱟᱞᱤᱧ ᱟᱹᱞᱤᱧ ᱫᱚ ᱵᱟᱝ, ᱯᱟᱲᱦᱟᱜ ᱦᱚᱸ ᱟᱨ ᱚᱞ ᱦᱚᱸ᱾ ᱛᱚ ᱚᱱᱟ ᱤᱭᱟᱹᱛᱮ ᱯᱟᱲᱦᱟᱣ ᱠᱮ ᱥᱟᱛ ᱥᱟᱛ ᱚᱞ ᱦᱚᱸ᱾ ᱟᱨ ᱠᱷᱟᱥ ᱠᱟᱛᱮ ᱠᱚᱢ ᱥᱮ ᱠᱚᱢ ᱦᱩᱭ ᱫᱟᱲᱮᱜ ᱠᱷᱟᱡ ᱡᱟᱦᱟᱸ ᱜᱟᱛᱮ ᱠᱚ ᱚᱱᱠᱟ ᱢᱤᱫ ᱵᱟᱨ ᱦᱮᱱᱟᱜ ᱠᱚᱣᱟ, ᱡᱟᱦᱟᱸ ᱫᱚ ᱵᱮᱥ ᱜᱟᱛᱮ ᱵᱟᱝ ᱠᱟᱛᱮ ᱵᱟᱹᱲᱤᱡ, ᱡᱮᱭᱥᱮ ᱠᱚᱲᱟ ᱜᱤᱫᱽᱨᱟᱹ ᱠᱷᱟᱥ ᱠᱟᱛᱮ ᱮᱢ ᱧᱮᱞ ᱞᱮᱠᱷᱟᱱ ᱱᱮᱛᱟᱨ ᱟᱰᱮ ᱯᱟᱥᱮ ᱫᱚᱝ ᱥᱚᱜᱚᱭ ᱟᱹᱰᱤ ᱠᱚ ᱪᱟᱞᱟᱜ ᱛᱟᱦᱮᱱᱟ ᱥᱩᱨ ᱥᱩᱨ ᱛᱮ᱾ ᱛᱚ ᱱᱚᱣᱟ ᱠᱚᱦᱚᱸ ᱱᱤᱛ ᱠᱷᱚᱡ ᱠᱟᱹᱴᱤᱡ ᱠᱷᱚᱡ ᱵᱚᱱ ᱢᱟᱱᱟ ᱦᱮᱣᱟ ᱠᱚᱢᱟ᱾ ᱡᱮᱢᱚᱱ ᱚᱱᱟ ᱫᱚ ᱟᱠᱚ ᱞᱟᱹᱜᱤᱫ ᱜᱮ ᱵᱮᱥ ᱦᱩᱭᱩᱜᱼᱟ, ᱟᱵᱚ ᱞᱟᱹᱜᱤᱫ ᱫᱚ ᱦᱟᱸᱜ ᱪᱮᱫ, ᱟᱠᱚ ᱞᱟᱹᱜᱤᱫ᱾ ᱟᱫᱚ ᱚᱱᱟ ᱠᱚᱦᱚᱸ ᱵᱟᱹᱭ ᱵᱟᱹᱭ ᱛᱮ, ᱥᱮ ᱟᱹᱣᱲᱤ ᱫᱟᱬᱟᱱ, ᱛᱚ ᱱᱚᱣᱟ ᱫᱚ ᱢᱤᱫᱴᱮᱡ ᱯᱟᱲᱦᱟᱜ ᱜᱤᱫᱽᱨᱟᱹ ᱞᱟᱹᱜᱤᱫ ᱫᱚ ᱞᱟᱦᱟ ᱠᱷᱚᱡ ᱠᱚᱱᱴᱨᱳᱞ ᱫᱚᱦᱚᱭ ᱞᱟᱹᱠᱛᱤ ᱠᱟᱱᱟ᱾ ᱛᱚᱵᱮ ᱩᱱᱤ ᱢᱤᱫ ᱫᱤᱱ ᱱᱟᱯᱟᱭ ᱠᱟᱹᱢᱤ ᱫᱟᱲᱮᱭᱟᱜᱼᱟ ᱥᱮ ᱱᱟᱯᱟᱭ ᱯᱟᱲᱦᱟᱜ ᱨᱮ ᱟᱭᱟᱜ ᱞᱟᱜᱟᱣ ᱛᱟᱦᱮᱱᱟ᱾ ᱛᱚ ᱱᱚᱣᱟ ᱠᱚᱜᱮ ᱠᱷᱟᱥ ᱫᱚ ᱛᱟᱦᱮᱸ ᱠᱟᱱᱟ ᱟᱯᱮ ᱠᱚ ᱥᱟᱶ ᱫᱚ᱾ ᱚᱱᱠᱟ ᱢᱟ ᱢᱤᱫ ᱢᱤᱫ ᱛᱮ ᱥᱮᱱ ᱠᱟᱛᱮ ᱢᱮᱢᱮᱱ ᱢᱟ ᱤᱧ ᱦᱚᱸ ᱢᱩᱥᱠᱤᱞ ᱠᱚᱜᱼᱟ᱾ ᱚᱱᱟ ᱤᱭᱟᱹ ᱛᱮᱞᱤᱧ ᱢᱮᱱ ᱠᱮᱜᱼᱟ ᱵᱟᱝ, ᱟᱹᱠᱷᱤᱨ ᱱᱤᱭᱟᱹ ᱫᱚᱢ ᱫᱚ ᱪᱮᱫ ᱟᱹᱰᱤ ᱫᱷᱟᱣ ᱢᱤᱫ ᱵᱟᱨ ᱛᱮᱦᱚᱸ ᱞᱟᱦᱟᱛᱮ ᱦᱩᱭ ᱠᱟᱱᱟ ᱦᱚᱦᱚ, ᱮᱱᱠᱷᱟᱱ ᱱᱤᱭᱟᱹ ᱫᱚᱢ ᱟᱹᱰᱤ ᱡᱚᱛᱚ ᱯᱮ ᱦᱮᱡ ᱠᱟᱱᱟ, ᱚᱱᱟᱛᱮ ᱟᱹᱰᱤ ᱨᱟᱹᱥᱠᱟᱹ ᱦᱚᱧ ᱵᱩᱡᱷᱟᱹᱣᱮᱜᱼᱟ ᱡᱮ ᱜᱤᱫᱽᱨᱟᱹ ᱪᱮᱛᱟᱱ ᱨᱮ ᱟᱯᱮᱭᱟᱜ ᱜᱚᱨᱚᱡᱽ ᱧᱮᱞᱚᱜ ᱠᱟᱱᱟ ᱵᱟᱝᱢᱟ ᱟᱹᱰᱤ ᱜᱟᱱ ᱜᱮ ᱦᱮᱱᱟᱜᱼᱟ᱾ ᱠᱷᱟᱱ ᱱᱤᱭᱟᱹ ᱠᱷᱚᱡ ᱞᱟᱦᱟ ᱢᱤᱫ ᱵᱟᱨ ᱫᱷᱟᱣ ᱦᱚᱦᱚ ᱦᱩᱭ ᱞᱮᱱᱟ᱾ ᱛᱚ ᱚᱱᱠᱟ ᱜᱮ ᱠᱤᱪᱷᱩ ᱜᱟᱱ ᱠᱚ ᱦᱤᱡᱩᱜ ᱟᱯᱮ, ᱠᱤᱪᱷᱩ ᱜᱟᱱ ᱵᱟᱯᱮ ᱦᱤᱡᱩᱜᱼᱟ, ᱚᱱᱟ ᱨᱮᱦᱚᱸ ᱱᱮ ᱦᱚᱲ ᱫᱚ ᱠᱳᱱᱳ ᱤᱭᱟᱹ ᱵᱟᱝ ᱛᱟᱦᱮᱸ ᱠᱟᱱᱟ᱾ ᱟᱫᱚ ᱱᱚᱜᱼᱚᱭ ᱱᱚᱣᱟ ᱠᱚ ᱠᱟᱛᱷᱟ ᱞᱟᱹᱭ ᱞᱟᱹᱜᱤᱫ ᱜᱮ ᱟᱥᱚᱞ ᱫᱚ ᱢᱮᱱᱮᱫ ᱛᱟᱦᱮᱸᱫ᱾ ᱟᱯᱮ ᱦᱚᱸᱯᱮ ᱢᱮᱱᱟ ᱵᱟᱠᱷᱟᱡ ᱢᱟ ᱯᱟᱲᱦᱟᱜ ᱢᱟ ᱜᱤᱫᱽᱨᱟᱹᱭ ᱪᱟᱞᱟᱜ ᱠᱟᱱ ᱜᱮᱭᱟ, ᱯᱟᱲᱦᱟᱜ ᱠᱟᱱ ᱜᱮᱭᱟ, ᱚᱱᱠᱟ ᱫᱚ ᱵᱟᱝ᱾ ᱟᱯᱮ ᱛᱮᱦᱚᱸ ᱧᱮᱞ ᱠᱚᱯᱮ ᱚᱲᱟᱜ ᱨᱮ᱾ ᱟᱨ ᱚᱱᱟ ᱦᱩᱭᱱᱟ᱾ ᱟᱨ ᱫᱩᱥᱨᱤ ᱵᱟᱛ ᱢᱟ ᱦᱟᱸᱜ ᱤᱧ ᱦᱤᱲᱤᱧᱮᱜᱼᱟ, ᱵᱚᱞᱮ ᱧᱮᱞ ᱠᱚᱣᱟ ᱯᱮ ᱜᱤᱫᱽᱨᱟᱹ ᱱᱚᱰᱮ ᱚᱠᱟ ᱦᱤᱞᱳᱜ ᱫᱚ ᱮᱠᱫᱚᱢ ᱵᱟᱠᱚ ᱥᱟᱦᱚᱵ ᱛᱟᱹᱞᱤᱧᱟ ᱫᱩᱲᱩᱵ, ᱦᱟᱸᱰᱮ ᱦᱚᱸ ᱵᱟᱠᱚ ᱥᱟᱦᱚᱵᱼᱟ, ᱱᱚᱰᱮ ᱦᱚᱸ᱾ ᱟᱫᱚ ᱱᱚᱣᱟ ᱨᱮᱭᱟᱜ ᱠᱟᱨᱚᱱ ᱫᱚ ᱚᱠᱚᱭᱤᱧ ᱠᱩᱞᱤᱭᱮᱭᱟ? ᱠᱩᱞᱤ ᱦᱩᱭᱩᱜᱼᱟ, ᱚᱱᱟ ᱦᱚᱸ ᱠᱟᱛᱷᱟ ᱠᱟᱱᱟ᱾ ᱜᱟᱨᱡᱮᱱ ᱜᱮ ᱠᱩᱞᱤ ᱯᱮ ᱞᱟᱹᱜᱤᱫ ᱜᱮ, ᱚᱠᱟ ᱦᱤᱞᱳᱜ ᱱᱚᱰᱮ ᱦᱚᱸ ᱵᱟᱠᱚ ᱥᱟᱦᱚᱵᱼᱟ, ᱱᱚᱰᱮ ᱵᱟᱱᱟᱨ ᱴᱷᱮᱱ ᱞᱤᱧ ᱫᱩᱲᱩᱵᱮᱫ ᱠᱚᱣᱟ, ᱤᱧ ᱦᱟᱸᱰᱮᱧ ᱫᱩᱲᱩᱵᱮᱫ ᱠᱚᱣᱟ, ᱱᱚᱰᱮᱭ ᱫᱩᱲᱩᱵᱮᱫ᱾ ᱛᱚ ᱩᱱᱟᱹᱜ ᱠᱚ ᱦᱩᱭᱩᱜᱼᱟ ᱡᱮ ᱩᱱ ᱦᱤᱞᱳᱜ ᱜᱟᱞᱢᱟᱨᱟᱣ ᱨᱮ ᱪᱮᱫ ᱦᱩᱭᱩᱜᱼᱟ, ᱚᱞ ᱞᱟᱹᱜᱤᱫ ᱮᱢ ᱞᱟᱹᱜᱤᱫ ᱦᱚᱸ ᱢᱩᱥᱠᱤᱞ᱾ ᱟᱨᱦᱚᱸ ᱢᱤᱫ ᱵᱟᱨ ᱫᱤᱱ ᱦᱩᱭᱩᱜᱼᱟ, ᱦᱟᱯᱛᱟ ᱫᱤᱱ ᱦᱩᱭᱩᱜᱼᱟ, ᱯᱟᱸᱪᱴᱤ ᱠᱚ ᱥᱟᱨᱮᱡᱚᱜᱼᱟ᱾ ᱟᱨᱦᱚᱸ ᱱᱚᱣᱟ ᱨᱮ ᱜᱟᱨᱡᱮᱱ ᱟᱯᱮ ᱯᱮ ᱵᱟᱲᱟᱭ ᱜᱮᱭᱟ, ᱤᱧ ᱨᱮᱱ ᱜᱤᱫᱽᱨᱟᱹ ᱨᱳᱡᱽ ᱮ ᱦᱤᱡᱩᱜ ᱠᱟᱱᱟ ᱥᱮ ᱢᱤᱫ ᱫᱤᱱ ᱵᱟᱨ ᱫᱤᱱ ᱮ ᱦᱤᱡᱩᱜ ᱠᱟᱱᱟ᱾ ᱛᱚ ᱱᱚᱣᱟ ᱫᱚ ᱚᱠᱚᱭ ᱠᱳᱞ ᱠᱚᱣᱟᱭ? ᱟᱹᱞᱤᱧ ᱛᱚ ᱥᱮᱱ ᱥᱮᱱ ᱛᱮ ᱴᱮᱢᱯᱩ ᱜᱟᱹᱰᱤ ᱛᱮ ᱵᱟᱹᱞᱤᱧ ᱫᱮᱡ ᱟᱹᱜᱩ ᱫᱟᱲᱮ ᱠᱚᱣᱟ, ᱜᱚᱰᱟ ᱵᱟᱝᱞᱟ ᱨᱮᱱ ᱞᱮᱠᱟ ᱫᱚ ᱵᱟᱹᱞᱤᱧ ᱟᱹᱜᱩ ᱫᱟᱲᱮ ᱠᱚᱣᱟ᱾ ᱛᱚ ᱚᱱᱟ ᱦᱩᱭᱩᱜ ᱠᱟᱱᱟ, ᱠᱚᱢ ᱥᱮ ᱠᱚᱢ ᱡᱟᱹᱨᱩᱲ ᱨᱳᱡᱽ ᱦᱤᱞᱳᱜ ᱦᱤᱡᱩᱜ ᱛᱮᱜᱮ ᱛᱟᱦᱮᱱᱟᱭ, ᱡᱟᱦᱟᱸ ᱛᱤᱱᱟᱹᱜ ᱵᱟᱭ ᱨᱚᱲ ᱱᱚᱰᱮ, ᱟᱸᱡᱚᱢ ᱛᱮᱦᱚᱸᱭ ᱪᱮᱫᱟ, ᱟᱸᱡᱚᱢ ᱛᱮᱦᱚᱸᱭ ᱪᱮᱫᱟ᱾ ᱨᱟᱹᱡᱽ ᱦᱤᱞᱳᱜ ᱠᱚ ᱨᱚᱲᱟ, ᱪᱮᱫ ᱜᱮᱭᱟᱭ᱾ ᱚᱱᱟ ᱦᱩᱭᱩᱜ ᱠᱟᱱᱟ᱾ ᱛᱚ ᱚᱱᱟ ᱠᱚᱫᱚ ᱟᱯᱮ ᱜᱮᱯᱮ ᱫᱟᱲᱮᱭᱟᱜᱼᱟ, ᱚᱱᱟ ᱠᱚ ᱤᱭᱟᱹ ᱫᱚ ᱟᱹᱞᱤᱧ ᱠᱷᱚᱡ ᱫᱚ ᱯᱟᱥᱮᱡ ᱢᱩᱥᱠᱤᱞ ᱜᱮᱭᱟ᱾ ᱟᱯᱮᱭᱟᱜ ᱠᱟᱹᱢᱤ, ᱚᱱᱟ ᱡᱩᱫᱤ ᱯᱮ ᱜᱚᱲᱚ ᱟᱹᱞᱤᱧᱟ, ᱛᱚ ᱱᱤᱥᱪᱚᱭ ᱜᱮᱭᱟ ᱜᱤᱫᱽᱨᱟᱹ ᱵᱮᱥ ᱛᱮᱠᱚ ᱯᱟᱲᱦᱟᱜ ᱛᱟᱵᱚᱱ ᱜᱮᱭᱟ᱾ ᱟᱨ ᱡᱟᱦᱟᱸ ᱫᱚᱥᱟᱨ ᱠᱟᱛᱷᱟ ᱥᱮ ᱟᱥᱚᱞ ᱠᱟᱛᱷᱟᱧ ᱢᱮᱱ ᱞᱮᱠᱷᱟᱡ, ᱞᱟᱜᱽᱵᱷᱟᱜᱽ ᱱᱚᱣᱟ ᱠᱞᱟᱥ ᱫᱚ ᱟᱹᱞᱤᱧ ᱞᱤᱧ ᱪᱟᱹᱞᱩ ᱟᱠᱟᱫᱟ, ᱯᱮ ᱵᱟᱲᱟᱭ ᱜᱮᱭᱟ, ᱞᱚᱠᱰᱟᱣᱩᱱ ᱠᱷᱚᱡ᱾ ᱡᱟᱦᱟᱸ ᱨᱮ ᱥᱠᱩᱞ ᱠᱚ ᱵᱚᱱᱫ ᱞᱮᱱᱟ, ᱩᱱᱨᱮ ᱜᱤᱫᱽᱨᱟᱹᱧ ᱧᱮᱞᱮᱫ ᱠᱚ ᱛᱟᱦᱮᱸᱫ, ᱯᱩᱨᱟᱹ ᱠᱚ ᱫᱟᱹᱲ ᱵᱟᱲᱟᱭ ᱠᱟᱱ ᱛᱟᱦᱮᱸᱫ᱾ ᱟᱫᱚ ᱩᱱᱨᱮᱜᱮ ᱢᱤᱫ ᱵᱟᱨᱤᱧ ᱢᱮᱛᱟᱜ ᱠᱚ ᱛᱟᱦᱮᱸᱫ, "ᱪᱚᱞᱚ, ᱪᱮᱫ ᱦᱚᱸ ᱯᱮ ᱪᱮᱠᱟᱭᱮᱫ ᱠᱷᱟᱡ ᱦᱤᱡᱩᱜ ᱯᱮ, ᱞᱟᱹᱭ ᱯᱮᱭᱟ, ᱚᱲᱟᱜ ᱨᱤᱧ ᱛᱟᱦᱮᱱᱟ᱾" ᱛᱚ ᱚᱱᱠᱟ ᱠᱟᱛᱮ ᱨᱮ ᱮᱦᱚᱵ ᱞᱮᱱᱟ ᱞᱚᱠᱰᱟᱣᱩᱱ ᱨᱮᱜᱮ, ᱞᱟᱜᱽᱵᱷᱟᱜᱽ ᱱᱚᱜᱼᱚᱭ 2 ᱥᱟᱞ ᱦᱟᱸᱜ ᱦᱩᱭᱱᱟ᱾ ᱛᱚ ᱚᱱᱟ ᱦᱩᱭᱱᱟ᱾ ᱛᱚ ᱚᱱᱟ ᱥᱟᱶ ᱥᱟᱶᱛᱮ ᱥᱟᱹᱦᱤ ᱥᱚᱢᱚᱭ ᱛᱮ ᱵᱟᱯᱮ ᱠᱩᱞ ᱴᱷᱤᱠ ᱠᱚᱣᱟ ᱨᱟᱹᱡᱽ ᱨᱟᱹᱡᱽ ᱥᱮ ᱵᱟᱭ ᱦᱤᱡᱩᱜ ᱠᱷᱟᱡ ᱫᱚ ᱥᱤᱫᱷᱟᱹ ᱠᱟᱛᱷᱟ ᱟᱞᱚᱯᱮ ᱠᱩᱞᱤᱭᱟ, ᱚᱱᱟᱜᱮ ᱤᱧ ᱫᱚ ᱵᱮᱥᱤᱧ ᱢᱮᱛᱟᱜᱼᱟ᱾ ᱪᱮᱫᱟᱜ ᱵᱟᱝ ᱫᱚᱞᱤᱧ ᱪᱮᱫ ᱫᱟᱲᱮᱭᱟᱭᱟ ᱩᱱᱤ, ᱟᱨ ᱩᱱᱤ ᱡᱩᱫᱤ 2 ᱫᱤᱱᱮ ᱦᱤᱡᱩᱜ ᱠᱟᱱᱟ, 3 ᱫᱤᱱ ᱵᱟᱭ ᱦᱤᱡᱩᱜ ᱠᱟᱱᱟ, ᱛᱚ ᱦᱟᱹᱱᱤ ᱡᱟᱦᱟᱸᱭ ᱨᱟᱹᱡᱽ ᱮ ᱦᱤᱡᱩᱜ ᱠᱟᱱᱟ ᱩᱱᱤ ᱞᱟᱹᱜᱤᱫ ᱦᱚᱸ ᱫᱤᱠᱠᱟᱛ ᱦᱩᱭᱩᱜ ᱠᱟᱱᱟ ᱞᱟᱹᱭ ᱨᱮ᱾ ᱡᱩᱫᱤ ᱩᱱᱤ ᱞᱟᱦᱟ ᱥᱮᱫ ᱤᱧ ᱞᱟᱹᱭᱟ, ᱩᱱᱤ ᱢᱟᱭ ᱢᱮᱱ, "ᱥᱟᱨ, ᱤᱧ ᱢᱟ ᱚᱱᱟ ᱢᱟ ᱵᱟᱹᱧ ᱵᱟᱲᱟᱭ᱾" ᱟᱫᱚ ᱵᱟᱭ ᱵᱟᱲᱟᱭ ᱠᱷᱟᱡ ᱩᱱᱤ ᱯᱟᱹᱨᱤᱧ ᱞᱟᱹᱭᱟ, ᱛᱚ ᱦᱟᱹᱱᱤ ᱯᱟᱹᱨᱤ ᱢᱮᱱᱟ, "ᱤᱧ ᱢᱟ ᱚᱱᱟ ᱢᱟᱧ ᱵᱟᱲᱟᱭ ᱜᱮᱭᱟ, ᱛᱚ ᱨᱟᱹᱡᱽ ᱦᱤᱞᱳᱜ ᱚᱱᱟᱜᱮᱢ ᱯᱟᱲᱦᱟᱣ ᱞᱮᱭᱟ?" ᱟᱹᱞᱤᱧ ᱟᱹᱰᱤ ᱫᱤᱠᱠᱟᱛᱚᱜ ᱠᱟᱱᱟᱞᱤᱧ᱾ ᱛᱚ ᱨᱟᱹᱡᱽ ᱦᱤᱞᱳᱜ ᱠᱚ ᱦᱤᱡᱩᱜ ᱠᱷᱟᱡ ᱢᱤᱫ ᱞᱮᱠᱟ ᱜᱮ ᱯᱟᱲᱦᱟᱣ ᱦᱩᱭᱩᱜᱼᱟ᱾ ᱚᱱᱟᱛᱮ ᱠᱚᱢ ᱥᱮ ᱠᱚᱢ ᱠᱳᱞ ᱠᱚ ᱠᱷᱟᱡ ᱯᱮ ᱨᱟᱹᱡᱽ ᱠᱳᱞ ᱠᱚᱯᱮ, ᱟᱨ ᱠᱳᱱᱳ ᱰᱷᱮᱨ ᱡᱷᱟᱹᱞ ᱦᱚᱸ ᱵᱟᱝ ᱠᱟᱱᱟ ᱥᱮ ᱥᱚᱢᱚᱭ ᱦᱚᱸ ᱰᱷᱮᱨ ᱵᱟᱹᱞᱤᱧ ᱤᱭᱟᱹᱭᱮᱫ ᱛᱟᱠᱚᱣᱟ᱾ ᱦᱮᱸ, ᱟᱨ ᱱᱚᱸᱰᱮ ᱯᱮ ᱵᱮᱜᱚᱨ ᱡᱟᱦᱟᱸᱭ ᱜᱤᱫᱽᱨᱟᱹ ᱜᱮ ᱥᱚᱨᱠᱟᱨᱤ ᱠᱚ ᱪᱟᱞᱟᱜ ᱠᱟᱱᱟ, ᱩᱱᱠᱩ ᱥᱚᱨᱠᱟᱨᱤ ᱨᱟᱹᱡᱽ ᱯᱮ ᱠᱳᱞ ᱠᱚᱣᱟ᱾ ᱡᱟᱦᱟᱸᱭ ᱜᱤᱫᱽᱨᱟᱹ ᱯᱨᱟᱭᱵᱷᱮᱴ ᱠᱚ ᱪᱟᱞᱟᱜ ᱠᱟᱱᱟ, ᱟᱹᱰᱤ ᱢᱚᱡᱽ ᱠᱟᱛᱷᱟ ᱠᱟᱱᱟ, ᱯᱨᱟᱭᱵᱷᱮᱴ ᱦᱚᱸ ᱨᱟᱹᱡᱽ ᱯᱮ ᱠᱳᱞ ᱠᱚᱣᱟ᱾ ᱟᱨ ᱚᱱᱠᱟ ᱡᱟᱦᱟᱸ ᱠᱚᱨᱮ ᱠᱚ ᱪᱟᱞᱟᱜ ᱠᱟᱱᱟ ᱢᱚᱰᱮᱞ ᱠᱚᱨᱮ ᱟᱨ ᱦᱟᱸᱰᱮ ᱱᱟᱰᱮ, ᱡᱚᱛᱚ ᱡᱟᱭᱜᱟ ᱜᱮᱵᱚᱱ ᱠᱳᱞ ᱠᱚᱣᱟ, ᱡᱚᱛᱚ ᱥᱠᱩᱞ᱾ ᱵᱟᱠᱷᱟᱡ ᱯᱮ ᱢᱮᱱᱟ, "ᱤᱧ ᱫᱚ ᱥᱚᱨᱠᱟᱨᱤ ᱫᱚ ᱪᱮᱫ ᱤᱧ ᱠᱩᱞᱤᱭᱟ, ᱤᱧ ᱢᱟ ᱥᱮᱛᱟᱜ ᱨᱮ ᱨᱟᱹᱡᱽ ᱦᱤᱞᱳᱜ ᱴᱤᱭᱩᱥᱚᱱᱮ ᱪᱟᱞᱟᱜ ᱠᱟᱱ ᱛᱤᱧᱟᱹ᱾" ᱯᱟᱲᱦᱟᱜ ᱢᱟᱭ ᱯᱟᱲᱦᱟᱜ ᱠᱟᱱ ᱜᱮ, ᱟᱫᱚ ᱚᱸᱰᱮ ᱦᱚᱸ ᱡᱟᱹᱨᱩᱲᱮ ᱪᱮᱫ ᱜᱮᱭᱟ ᱥᱠᱩᱞ ᱨᱮ᱾ ᱛᱚ ᱚᱱᱟᱛᱮ ᱥᱠᱩᱞ ᱦᱚᱸᱵᱚᱱ ᱠᱳᱞ ᱠᱚᱣᱟ ᱛᱚᱵᱮ ᱜᱮ᱾ ᱦᱮᱸ, ᱟᱨᱦᱚᱸ ᱠᱟᱹᱢᱤ ᱠᱚ ᱛᱟᱦᱮᱱᱟ, ᱠᱷᱟᱥ ᱠᱟᱛᱮ ᱟᱨᱦᱚᱸ ᱱᱤᱭᱟᱹ ᱦᱚᱧ ᱢᱮᱱᱟ, ᱵᱟᱠᱷᱟᱡ ᱢᱤᱫ ᱵᱟᱨ ᱜᱤᱫᱽᱨᱟᱹ ᱱᱤᱝᱠᱟ ᱦᱚᱸ ᱦᱮᱱᱟᱜ ᱠᱚᱣᱟ, ᱡᱚᱠᱷᱚᱱ ᱠᱟᱹᱢᱤ ᱦᱟᱸᱜ ᱛᱟᱦᱮᱱᱟ ᱩᱱ ᱜᱷᱟᱹᱲᱤᱡ ᱜᱮ ᱯᱟᱲᱦᱟᱜ ᱠᱚ ᱫᱩᱲᱩᱵᱼᱟ᱾ ᱟᱫᱚ ᱚᱱᱠᱟ ᱫᱚ ᱵᱟᱝ, ᱚᱲᱟᱜ ᱨᱮᱭᱟᱜ ᱠᱟᱹᱢᱤ ᱦᱚᱸ ᱪᱮᱫ ᱦᱚᱪᱚ ᱠᱚᱯᱮ᱾ ᱡᱟᱦᱟᱸ ᱛᱤᱱᱟᱹᱜ ᱠᱟᱹᱢᱤ ᱠᱚ ᱫᱟᱲᱮᱭᱟᱜᱼᱟ ᱚᱱᱠᱟᱱᱟᱜ, ᱵᱟᱠᱚ ᱫᱟᱲᱮᱭᱟᱜᱼᱟ ᱚᱱᱠᱟᱱᱟᱜ ᱫᱚ ᱟᱞᱚ ᱜᱮ᱾ ᱚᱲᱟᱜ ᱨᱮᱭᱟᱜ ᱠᱟᱹᱢᱤ, ᱡᱟᱦᱟᱸ ᱫᱚ ᱠᱷᱟᱥ ᱠᱟᱛᱮ ᱥᱮᱛᱟᱜ ᱥᱚᱢᱚᱭ ᱥᱮ ᱟᱹᱭᱩᱵ ᱥᱚᱢᱚᱭ ᱠᱩᱲᱤ ᱜᱤᱫᱽᱨᱟᱹᱣᱟᱜ ᱡᱮᱞᱮᱠᱟ ᱛᱷᱟᱹᱨᱤ ᱢᱟᱸᱡᱟᱣ ᱮᱢᱟᱱ ᱠᱟᱹᱢᱤ, ᱛᱚ ᱚᱱᱟ ᱠᱚᱦᱚᱸ ᱠᱟᱹᱢᱤ ᱦᱚᱪᱚ ᱠᱚᱯᱮ᱾ ᱵᱟᱠᱷᱟᱡ ᱢᱤᱫ ᱵᱟᱨ ᱜᱤᱫᱽᱨᱟᱹ ᱫᱚᱠᱚ ᱟᱥᱠᱮᱛᱚᱜᱼᱟ, ᱛᱚ ᱩᱱᱤ ᱫᱚ ᱩᱱ ᱜᱷᱟᱹᱲᱤᱡ ᱜᱮ ᱢᱮᱱᱟ, "ᱤᱧ ᱫᱚ ᱱᱤᱛᱚᱜ ᱫᱚᱧ ᱯᱟᱲᱦᱟᱜ ᱞᱟᱹᱜᱤᱫ᱾" ᱟᱫᱚ ᱚᱱᱟ ᱠᱟᱹᱢᱤ ᱪᱮᱫ ᱴᱷᱤᱠᱟᱹᱱᱟ ᱴᱷᱤᱠ ᱛᱮ, ᱚᱱᱟ ᱯᱟᱲᱦᱟᱜ ᱮ ᱪᱮᱫᱟ᱾ ᱛᱚ ᱚᱱᱟ ᱠᱚ ᱦᱩᱭᱩᱜ ᱠᱟᱱᱟ᱾ ᱛᱚ ᱚᱱᱟ ᱠᱚᱦᱚᱸ ᱵᱚᱱ ᱧᱮᱞ ᱠᱚᱣᱟ, ᱟᱵᱚ ᱜᱮᱵᱚᱱ ᱪᱮᱫ ᱠᱚᱣᱟ᱾ ᱟᱨ ᱵᱟᱠᱷᱟᱡ ᱚᱱᱮ ᱠᱚ ᱢᱮᱱᱟ ᱪᱮᱫ ᱞᱮᱠᱟ, ᱜᱤᱫᱽᱨᱟᱹ ᱫᱚ ᱠᱟᱹᱴᱤᱡ ᱨᱮᱜᱮ ᱥᱟᱹᱨᱤᱭᱟᱜ ᱮᱱᱟᱱ ᱛᱤᱧ ᱞᱟᱹᱭᱟ, ᱡᱮᱞᱮᱠᱟ ᱵᱚᱱ ᱧᱮᱞ ᱠᱟᱫᱟ ᱠᱩᱝᱠᱟᱹᱞ, ᱵᱚᱱ ᱧᱮᱞ ᱟᱠᱟᱫ ᱠᱚᱣᱟ᱾ ᱛᱚ ᱠᱩᱝᱠᱟᱹᱞ ᱫᱚ ᱚᱱᱟ ᱴᱩᱠᱩᱡ ᱵᱷᱟᱡᱟᱱ ᱡᱟᱦᱟᱸ ᱛᱤᱱᱟᱹᱜ ᱵᱚᱱ ᱦᱟᱛᱟᱣᱮᱫ ᱛᱟᱠᱚᱣᱟ, ᱚᱱᱟ ᱪᱮᱠᱟ ᱞᱮᱠᱟ ᱠᱚ ᱡᱩᱛ ᱫᱟ, ᱦᱟᱥᱟ ᱠᱷᱚᱡ ᱛᱤᱱᱟᱹᱜ ᱢᱚᱡᱽ ᱠᱚ ᱡᱩᱛ ᱫᱟ᱾ ᱟᱨ ᱚᱱᱟᱨᱮ ᱢᱮᱱᱟᱠᱚ ᱦᱟᱥᱟ ᱛᱮ, ᱢᱟᱱᱮ ᱫᱟᱜ ᱛᱮ ᱜᱟᱞᱟᱜᱼᱟ, ᱮᱱᱠᱷᱟᱱ ᱚᱱᱟ ᱩᱱᱟᱹᱜ ᱩᱱᱟᱹᱜ ᱫᱟᱜ ᱮ ᱯᱮᱨᱮᱡ ᱮ ᱫᱚᱦᱚᱭᱮᱫᱟ᱾ ᱚᱱᱟ ᱠᱚ ᱵᱮᱱᱟᱣ ᱠᱟᱫᱟ ᱚᱱᱠᱟ ᱛᱚᱵᱮ ᱨᱮᱥᱮ᱾ ᱟᱨ ᱵᱮᱱᱟᱣ ᱜᱷᱟᱹᱲᱤᱡ ᱚᱱᱟ ᱞᱮᱦᱮᱨ ᱦᱟᱥᱟ ᱩᱱᱟᱹᱜ ᱴᱷᱮᱸᱜᱟ ᱛᱮ ᱚᱱᱟ ᱪᱮᱫ ᱞᱮᱠᱟ ᱦᱮᱱᱟᱜ ᱛᱟᱠᱚ ᱪᱟᱯᱴᱟ, ᱚᱱᱟ ᱛᱮᱠᱚ ᱫᱟᱞᱟ ᱩᱱᱟᱹᱜ, ᱮᱱ ᱨᱮᱦᱚᱸ ᱵᱟᱝ ᱪᱤᱠᱟᱹᱜᱼᱟ᱾ ᱢᱮᱱᱠᱷᱟᱱ ᱚᱱᱟ ᱦᱟᱥᱟ ᱜᱮ ᱠᱮᱴᱮᱡ ᱨᱚᱦᱚᱲ ᱞᱮᱱᱠᱷᱟᱡ ᱱᱟᱥᱮᱭᱟᱜ ᱛᱮᱜᱮ ᱨᱟᱹᱯᱩᱫᱚᱜᱼᱟ, ᱡᱟᱦᱟᱱᱟᱜ ᱛᱮ ᱡᱟᱜ ᱞᱮᱱᱠᱷᱟᱡ᱾ ᱛᱚ ᱚᱱᱟ ᱞᱮᱠᱟ ᱜᱤᱫᱽᱨᱟᱹ ᱫᱚ ᱠᱟᱹᱴᱤᱡ ᱨᱮᱜᱮ ᱪᱮᱫ ᱞᱮᱠᱟ ᱵᱚᱱ ᱦᱮᱣᱟ ᱠᱚᱣᱟ, ᱚᱱᱠᱟ ᱠᱚ ᱵᱮᱱᱟᱜᱼᱟ᱾ ᱟᱨ ᱚᱱᱟ ᱠᱷᱚᱡ ᱰᱷᱮᱨ ᱫᱚ ᱪᱮᱫ ᱤᱧ ᱢᱮᱱᱟ, ᱟᱯᱮ ᱠᱚᱦᱚᱸ ᱯᱮ ᱦᱮᱡ ᱠᱟᱱᱟ, ᱟᱯᱮ ᱠᱚᱦᱚᱸ ᱢᱤᱫ ᱵᱟᱨ ᱠᱟᱛᱷᱟ ᱯᱮ ᱞᱟᱹᱭ ᱟᱸᱡᱚᱢ ᱵᱚᱱᱟ᱾ ᱪᱮᱫᱟᱜ ᱥᱮ ᱟᱹᱞᱤᱧ ᱢᱚᱛᱚᱣᱟᱜ ᱥᱚᱢᱚᱥᱥᱟ ᱦᱚᱸ ᱵᱟᱝ ᱠᱟᱱᱟ, ᱟᱵᱚ ᱡᱚᱛᱚ ᱦᱚᱲ ᱛᱮ ᱱᱚᱣᱟ ᱥᱚᱢᱚᱥᱥᱟ ᱵᱚᱱ ᱦᱟᱞᱟ᱾ ᱛᱚ ᱚᱱᱟ ᱤᱭᱟᱹᱛᱮ ᱟᱯᱮ ᱠᱚᱦᱚᱸ ᱦᱟᱸᱜ ᱞᱟᱹᱭ ᱛᱟᱵᱚᱱ ᱯᱮ, ᱡᱟᱜᱮ ᱟᱯᱮᱭᱟᱜ ᱢᱚᱱᱮ ᱨᱮ ᱢᱮᱱᱟᱜ, ᱡᱚᱛᱚ ᱦᱚᱲ ᱜᱤᱧ ᱟᱥᱟᱜ ᱠᱟᱹᱱᱟᱹᱧ ᱯᱮ ᱞᱟᱹᱭ᱾ ᱛᱚ ᱥᱟᱱᱟᱢ ᱠᱷᱚᱱ ᱢᱟᱲᱟᱝ ᱨᱮ ᱩᱱᱠᱩᱧ ᱥᱟᱨᱦᱟᱣ ᱠᱚᱣᱟ, ᱥᱟᱶᱛᱮ ᱩᱱᱠᱩ ᱜᱤᱫᱽᱨᱟᱹ ᱠᱚᱦᱚᱸ ᱟᱹᱞᱤᱧᱟᱜ ᱠᱟᱛᱷᱟ ᱡᱮ ᱜᱟᱨᱡᱮᱱ ᱥᱟᱶ ᱠᱚ ᱥᱮᱭᱟᱨ ᱠᱮᱜᱼᱟ, ᱩᱱᱠᱩᱧ ᱥᱟᱨᱦᱟᱣ ᱠᱚᱣᱟ᱾ ᱱᱚᱣᱟ ᱜᱟᱞᱢᱟᱨᱟᱣ ᱫᱚ ᱵᱤᱥᱮᱥ ᱠᱟᱨ ᱫᱚ ᱜᱤᱫᱽᱨᱟᱹ ᱠᱚ ᱞᱟᱹᱜᱤᱫ ᱜᱮ ᱫᱚᱦᱚ ᱠᱟᱱᱟ᱾ ᱜᱤᱫᱽᱨᱟᱹ ᱠᱚᱣᱟᱜ ᱥᱚᱢᱚᱥᱥᱟ ᱧᱮᱞ ᱵᱟᱲᱟ ᱠᱟᱛᱮ ᱜᱮ ᱟᱹᱞᱤᱧ ᱜᱚᱴᱟ ᱠᱮᱫ ᱪᱮᱫᱟᱜ ᱵᱟᱝ ᱢᱤᱫ ᱜᱟᱞᱢᱟᱨᱟᱣ ᱞᱤᱧ ᱫᱚᱦᱚᱭ ᱢᱟ᱾ ᱟᱫᱚ ᱚᱱᱟ ᱤᱭᱟᱹ ᱛᱮᱜᱮ ᱜᱟᱞᱢᱟᱨᱟᱣ ᱫᱚᱦᱚ ᱦᱩᱭ ᱠᱟᱱᱟ᱾ ᱟᱹᱞᱤᱧ ᱱᱚᱣᱟ ᱜᱤᱫᱽᱨᱟᱹ ᱯᱟᱲᱦᱟᱣ ᱨᱮ ᱟᱹᱞᱤᱧ ᱞᱤᱧ ᱧᱮᱞ ᱧᱟᱢ ᱠᱮᱜᱼᱟ ᱡᱮ ᱪᱮᱫ ᱠᱚ ᱥᱚᱢᱚᱥᱥᱟ ᱦᱤᱡᱩᱜ ᱠᱟᱱᱟ ᱜᱤᱫᱽᱨᱟᱹ ᱪᱮᱛᱟᱱ ᱨᱮ᱾ ᱡᱚᱠᱷᱚᱱ ᱱᱚᱰᱮ ᱠᱚ ᱦᱤᱡᱩᱜ ᱠᱟᱱᱟ ᱜᱤᱫᱽᱨᱟᱹ ᱚᱞᱚᱜ ᱯᱟᱲᱦᱟᱜ ᱞᱟᱹᱜᱤᱫ ᱛᱮ, ᱛᱚ ᱯᱟᱲᱦᱟᱣᱮᱫ ᱠᱚᱣᱟᱞᱤᱧ᱾ ᱛᱚ ᱡᱟᱦᱟᱸᱭ ᱠᱚ ᱠᱤᱪᱷᱩ ᱜᱟᱱ ᱜᱤᱫᱽᱨᱟᱹ ᱫᱚ ᱡᱟᱦᱟᱸ ᱫᱤᱥᱟᱹ ᱞᱟᱹᱜᱤᱫ ᱛᱮ ᱥᱮ ᱭᱟᱫ ᱞᱟᱹᱜᱤᱫ ᱞᱤᱧ ᱮᱢᱟ ᱠᱚ ᱠᱟᱱᱟ, ᱴᱷᱤᱠ ᱥᱟᱺᱦᱤᱡ ᱵᱟᱠᱚ ᱭᱟᱫ ᱫᱟ᱾ ᱥᱮ ᱡᱟᱦᱟᱸᱭ ᱠᱚ ᱜᱤᱫᱽᱨᱟᱹ ᱫᱚ ᱟᱹᱰᱤ ᱵᱷᱟᱜᱮ ᱜᱮᱠᱚ ᱭᱟᱫ ᱟᱹᱜᱩᱭᱮᱫᱟ᱾ ᱟᱨ ᱟᱵᱚ ᱟᱭᱳ ᱵᱟᱵᱟ ᱦᱚᱸ ᱵᱟᱝ ᱪᱚᱵᱚᱱ ᱥᱚᱪᱟᱣ ᱫᱟ, ᱱᱚᱰᱮ ᱡᱚᱠᱷᱚᱱ ᱚᱲᱟᱜ ᱨᱮ ᱯᱟᱲᱦᱟᱜ ᱠᱚ ᱪᱟᱞᱟᱜ, ᱚᱲᱟᱜ ᱨᱮᱠᱚ ᱯᱟᱲᱦᱟᱜ ᱠᱟᱱᱟ, ᱩᱱᱨᱮ ᱟᱵᱚ ᱵᱚᱱ ᱧᱮᱞᱮᱫ ᱠᱚᱜᱮᱭᱟ, ᱦᱮᱸ ᱠᱚ ᱯᱟᱲᱦᱟᱜ ᱠᱟᱱ ᱜᱮᱭᱟ᱾ ᱡᱟᱦᱟᱱᱟᱜ ᱦᱳᱢᱣᱟᱨᱠ ᱵᱚᱱ ᱮᱢᱟᱣᱟᱠᱚ ᱠᱟᱱᱟ, ᱱᱚᱰᱮ ᱞᱤᱧ ᱮᱢᱟᱣᱟᱠᱚ ᱠᱟᱱᱟ, ᱚᱸᱰᱮ ᱠᱚ ᱚᱞ ᱫᱟ, ᱛᱚ ᱟᱯᱮ ᱦᱚᱸᱯᱮ ᱧᱮᱞᱮᱫ ᱠᱚᱜᱮᱭᱟ, ᱦᱮᱸ ᱱᱟᱥᱮᱱᱟᱜ ᱠᱚ ᱚᱞ ᱜᱚᱫ ᱫᱟ᱾ ᱟᱨ ᱢᱮᱱᱠᱷᱟᱱ ᱚᱱᱟ ᱥᱟᱶ ᱥᱟᱶᱛᱮ ᱦᱳᱢᱣᱟᱨᱠ ᱢᱟᱞᱤᱧ ᱮᱢᱟᱣᱟᱠᱚ ᱠᱟᱱ ᱜᱮ, ᱥᱟᱶᱛᱮ ᱚᱲᱟᱜ ᱠᱷᱚᱱ ᱫᱤᱥᱟᱹ ᱟᱹᱜᱩᱭ ᱞᱟᱹᱜᱤᱫ ᱦᱚᱸᱞᱤᱧ ᱮᱢᱟᱣᱟᱠᱚ ᱠᱟᱱᱟ᱾ ᱛᱚ ᱟᱭᱳ ᱵᱟᱵᱟ ᱱᱚᱣᱟ ᱵᱟᱵᱚ ᱥᱚᱪᱟᱣ ᱢᱟ ᱡᱮ ᱵᱟᱝᱢᱟ ᱤᱧᱨᱮᱱ ᱜᱤᱫᱽᱨᱟᱹᱭ ᱚᱞ ᱠᱮᱫᱟᱭ, ᱱᱚᱜᱼᱚᱭ ᱡᱮ ᱚᱞ ᱠᱮᱫ, ᱦᱳᱢᱣᱟᱨᱠ ᱮ ᱵᱮᱱᱟᱣ ᱠᱮᱫ, ᱛᱚ ᱦᱳᱢᱣᱟᱨᱠ ᱵᱮᱱᱟᱣ ᱥᱟᱶ ᱥᱟᱶᱛᱮ ᱩᱱᱤ ᱜᱤᱫᱽᱨᱟᱹ ᱫᱚ ᱚᱱᱟ ᱭᱟᱫ ᱞᱟᱹᱜᱤᱫ ᱦᱚᱸᱵᱚᱱ ᱢᱮᱛᱟᱭ ᱢᱟ᱾ ᱡᱟᱦᱟᱸᱭᱴᱟᱜ ᱜᱤᱫᱽᱨᱟᱹ ᱡᱩᱫᱤ ᱚᱞ ᱥᱟᱶᱛᱮ ᱭᱟᱫ ᱦᱚᱸ ᱚᱱᱟ ᱭᱟᱫᱟᱭ, ᱛᱚ ᱩᱱᱤ ᱜᱤᱫᱽᱨᱟᱹ ᱟᱹᱰᱤ ᱩᱥᱟᱹᱨᱟᱭ ᱪᱮᱫ ᱜᱚᱫᱟᱭ᱾ ᱱᱤᱛᱚᱜ ᱤᱱᱠᱟᱹ ᱤᱱᱠᱟᱹ ᱜᱤᱫᱽᱨᱟᱹ ᱢᱮᱱᱟᱜ ᱠᱚᱣᱟ ᱡᱟᱦᱟᱸ ᱫᱚ ᱯᱟᱦᱞᱟ ᱫᱩᱥᱨᱟ ᱨᱮᱱ ᱜᱤᱫᱽᱨᱟᱹ ᱠᱟᱱᱟ ᱠᱚ, ᱢᱮᱱᱠᱷᱟᱱ ᱩᱱᱤ ᱜᱤᱫᱽᱨᱟᱹ ᱱᱤᱛᱚᱜ ᱚᱱᱠᱟᱭ ᱪᱮᱫ ᱠᱮᱫᱟᱭ ᱡᱟᱦᱟᱸ ᱫᱚ ᱯᱟᱸᱪᱣᱟ ᱪᱷᱟᱴᱷᱟ ᱠᱞᱟᱥ ᱨᱮᱱ ᱜᱤᱫᱽᱨᱟᱹ ᱞᱮᱠᱟ ᱱᱤᱛᱚᱜ ᱩᱱᱤ ᱯᱟᱲᱦᱟᱣ ᱫᱟᱲᱮᱭᱟᱜᱼᱟ᱾ ᱟᱨ ᱩᱱᱠᱩ ᱠᱚ ᱜᱤᱫᱽᱨᱟᱹ ᱫᱚ ᱱᱚᱰᱮ ᱦᱮᱡ ᱠᱟᱛᱮ ᱜᱮᱠᱚ ᱪᱮᱫ ᱠᱮᱫᱟ᱾ ᱟᱨ ᱚᱱᱠᱟ ᱮᱱᱛᱮ ᱢᱤᱫ ᱞᱮᱠᱟ ᱢᱮᱱᱛᱮ ᱜᱤᱫᱽᱨᱟᱹ ᱠᱚᱢᱟ ᱵᱟᱠᱚ ᱛᱟᱦᱮᱱ ᱵᱟᱲᱟᱭ ᱠᱟᱛᱮ ᱜᱮ᱾ ᱯᱷᱤᱨ ᱵᱷᱤ ᱡᱚᱠᱷᱚᱱ ᱩᱱᱤ ᱜᱤᱫᱽᱨᱟᱹ ᱨᱳᱡᱽ ᱨᱳᱡᱽ ᱡᱩᱫᱤ ᱚᱲᱟᱜ ᱨᱮ ᱥᱮ ᱱᱚᱰᱮ ᱦᱚᱸ ᱞᱟᱹᱭᱟᱭ ᱠᱷᱟᱡ ᱫᱚ ᱢᱤᱫ ᱫᱤᱱ ᱫᱚ ᱩᱱᱤ ᱵᱷᱟᱜᱮ ᱴᱷᱤᱠᱮ ᱪᱮᱫ ᱜᱮᱭᱟ᱾